ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚ, ᱥᱟᱨᱱᱟ ᱢᱤᱰᱤᱭᱟ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱠᱚ ᱞᱟᱥᱟᱲᱦᱮᱫ ᱥᱟᱹᱜᱩᱱ ᱡᱚᱦᱟᱨ᱾ ᱛᱚ ᱫᱮᱞᱟ ᱵᱚᱱ ᱛᱮᱦᱮᱧ ᱵᱚᱱ ᱧᱮᱞᱟ ᱢᱳᱵᱟᱭᱤᱞ ᱯᱷᱳᱱ, ᱟᱱᱰᱨᱚᱭᱮᱰ ᱢᱳᱵᱟᱭᱤᱞ ᱠᱚᱨᱮ ᱡᱟᱦᱟᱸ ᱨᱮ ᱵᱷᱟᱨᱥᱚᱱ 6.00 ᱠᱷᱚᱱ ᱪᱮᱛᱟᱱ ᱢᱮᱱᱟᱜᱼᱟ, ᱚᱱᱠᱟᱱ ᱢᱳᱵᱟᱭᱤᱞ ᱠᱚᱨᱮ ᱪᱮᱫ ᱞᱮᱠᱟ ᱟᱵᱚ ᱚᱞᱪᱤᱠᱤ ᱟᱨ ᱵᱟᱝᱢᱟ ᱥᱟᱱᱛᱟᱲᱤ ᱛᱮᱵᱚᱱ ᱚᱞ ᱫᱟᱲᱮᱭᱟᱜᱼᱟ᱾ ᱡᱟᱦᱟᱸ ᱞᱮᱠᱟ ᱡᱮ ᱯᱷᱳᱴᱳ ᱨᱮ ᱟᱨ ᱵᱟᱝᱢᱟ WhatsApp, Facebook, message, video, contact, ᱱᱚᱣᱟ ᱠᱚᱨᱮ ᱟᱵᱚ ᱚᱠᱟ ᱞᱮᱠᱟᱛᱮ ᱟᱵᱚ ᱥᱟᱱᱛᱟᱲᱤ ᱛᱮ ᱟᱵᱚ ᱢᱳᱵᱟᱭᱤᱞ ᱨᱮᱱᱟᱜ ᱨᱟᱭᱴᱤᱝ ᱞᱮᱝᱜᱩᱭᱮᱡᱽ ᱚᱱᱟ ᱥᱟᱱᱛᱟᱲᱤ ᱵᱚᱱ ᱟᱹᱜᱩ ᱫᱟᱲᱮᱭᱟᱜᱼᱟ᱾ ᱛᱚ ᱚᱱᱟ ᱨᱮᱱᱟᱜ ᱦᱚᱨ ᱰᱟᱦᱟᱨ ᱛᱟᱦᱚᱞᱮ ᱟᱯᱮ ᱠᱚ ᱥᱟᱢᱟᱝ ᱨᱮ ᱟᱹᱞᱤᱧ ᱞᱤᱧ ᱥᱚᱫᱚᱨᱮᱜᱼᱟ᱾ ᱫᱟᱭᱟ ᱠᱟᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱫᱟᱲᱮᱭᱟᱜ ᱠᱷᱟᱱ ᱯᱮ ᱱᱚᱣᱟ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱥᱟᱵᱥᱠᱨᱟᱭᱤᱵ ᱞᱮᱠᱷᱟᱱ ᱯᱮ ᱟᱨᱦᱚᱸ ᱟᱭᱢᱟ ᱟᱭᱢᱟ ᱟᱵᱚ ᱥᱟᱱᱛᱟᱲ ᱡᱟᱹᱛᱤ, ᱫᱷᱚᱨᱚᱢ, ᱵᱷᱟᱥᱟ ᱮᱢᱟᱱ ᱛᱮᱢᱟᱱ ᱟᱨ ᱡᱟᱦᱟᱱ ᱥᱟᱭᱨᱤ ᱠᱚ ᱱᱚᱣᱟ ᱤᱫᱤ ᱠᱟᱛᱮ ᱟᱯᱮ ᱟᱨᱦᱚᱸ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ᱾ ᱛᱚ ᱚᱱᱟᱛᱮ ᱱᱮᱦᱚᱨ ᱢᱟ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱴᱷᱤᱠ ᱜᱮᱭᱟ, ᱚᱱᱟ ᱚᱠᱟ ᱞᱮᱠᱟᱛᱮ ᱦᱩᱭᱩᱜᱼᱟ ᱫᱮᱞᱟ ᱟᱯᱮ ᱚᱱᱟ ᱦᱚᱨ ᱛᱮᱧ ᱤᱫᱤᱭᱮᱫ ᱯᱮ ᱛᱟᱵᱚᱱᱟ᱾ ᱯᱩᱭᱞᱩ ᱟᱵᱚ ᱢᱤᱫᱴᱟᱝ ᱤᱱᱥᱴᱚᱞ ᱦᱩᱭ ᱟᱵᱚᱱᱟ, ᱡᱟᱦᱟᱸ ᱫᱚ ᱠᱚ ᱢᱮᱱᱟ ᱥᱣᱟᱞᱮᱠ ᱮᱯᱞᱤᱠᱮᱥᱚᱱ᱾ ᱛᱚ ᱥᱣᱟᱞᱮᱠ ᱮᱯᱞᱤᱠᱮᱥᱚᱱ ᱟᱵᱚ ᱫᱮᱞᱟ ᱚᱱᱟ ᱚᱠᱟ ᱨᱮᱵᱚᱱ ᱧᱟᱢᱟ, ᱚᱱᱟ ᱫᱚ ᱯᱞᱮ ᱥᱴᱳᱨ ᱨᱮᱵᱚᱱ ᱧᱟᱢᱟ᱾ ᱛᱚ ᱯᱞᱮ ᱥᱴᱳᱨ ᱞᱤᱧ ᱪᱟᱞᱟᱣ ᱮᱱᱟ᱾ ᱯᱞᱮ ᱥᱴᱳᱨ ᱨᱮ ᱱᱚᱰᱮ ᱡᱟᱦᱟᱸ ᱥᱟᱨᱪ ᱵᱚᱠᱥ ᱨᱮ ᱚᱸᱰᱮ ᱵᱚᱱ ᱚᱞᱟ ᱥᱣᱟᱞᱮᱠ᱾ ᱡᱟᱦᱟᱸ ᱞᱮᱠᱟ ᱞᱤᱧ ᱚᱞᱮᱜᱼᱟ, ᱱᱚᱜᱼᱚᱭ ᱥᱣᱟᱞᱮᱠ ᱞᱤᱧ ᱚᱞᱮᱜᱼᱟ᱾ ᱥᱣᱟᱞᱮᱠ ᱚᱞ ᱮᱱ ᱯᱚᱨᱮ ᱱᱚᱜᱼᱚᱭ ᱥᱮᱠᱮᱱᱰ ᱨᱮ ᱦᱮᱡ ᱟᱠᱟᱱᱟ ᱢᱤᱫᱴᱟᱝ ᱤᱱᱰᱤᱠ ᱠᱤᱵᱳᱨᱰ ᱥᱣᱟᱞᱮᱠ ᱯᱷᱞᱤᱯᱥ᱾ ᱱᱚᱜᱼᱚᱭ ᱱᱚᱰᱮ ᱡᱟᱦᱟᱸ ᱯᱮ ᱧᱮᱞᱮᱜᱼᱟ, ᱱᱚᱜᱼᱚᱭ, ᱦᱮᱸ, ᱱᱚᱣᱟ ᱡᱟᱦᱟᱸ ᱟᱨᱟᱜ ᱜᱮ ᱱᱟᱦᱟᱜ ᱟᱡᱟᱜ ᱚᱱᱮ ᱢᱤᱫᱴᱟᱝ ᱞᱳᱜᱳ ᱧᱮᱞᱚᱜ ᱠᱟᱱᱟ᱾ ᱛᱚ ᱚᱸᱰᱮ ᱵᱚᱱ ᱠᱞᱤᱠᱟ᱾ ᱱᱚᱰᱮ ᱟᱹᱞᱤᱧ ᱦᱚᱸᱞᱤᱧ ᱠᱞᱤᱠ ᱠᱮᱫ ᱛᱟᱵᱚᱱᱟ᱾ ᱠᱞᱤᱠ ᱠᱮᱫ ᱯᱚᱨᱮ ᱱᱚᱜᱼᱚᱭ ᱱᱚᱝᱠᱟ ᱤᱱᱴᱟᱨᱯᱷᱮᱥ ᱦᱮᱡ ᱮᱱᱟ᱾ ᱡᱟᱦᱟᱸ ᱢᱮᱱᱮᱜᱼᱟᱭ ᱤᱱᱥᱴᱚᱞ ᱯᱟᱲᱟᱜᱼᱟ, ᱢᱮᱱᱮᱜᱼᱟᱭ 6.7 MB ᱨᱮᱱᱟᱝ ᱠᱟᱱᱟ, ᱰᱷᱮᱨ ᱞᱟᱹᱴᱩ MB ᱦᱚᱸ ᱵᱟᱝ ᱠᱟᱱᱟ᱾ ᱛᱚ ᱱᱚᱣᱟ ᱤᱱᱥᱴᱚᱞ ᱟᱵᱚᱱ ᱱᱟᱦᱟᱜ᱾ ᱛᱚ ᱚᱱᱟ ᱞᱟᱦᱟᱛᱮ ᱟᱹᱞᱤᱧ ᱞᱤᱧ ᱪᱟᱞᱟᱜ ᱠᱟᱱᱟ ᱡᱮ ᱱᱚᱣᱟ ᱛᱤᱱᱟᱹᱜ ᱞᱮᱝᱜᱩᱭᱮᱡᱽ ᱛᱮ ᱥᱟᱯᱳᱨᱴᱟᱭ᱾ ᱛᱚ ᱱᱚᱰᱮ ᱫᱚ ᱟᱵᱚ ᱡᱟᱦᱟᱸ ᱢᱮᱱᱟᱜᱼᱟ Indic keyboard with Hindi, Bengali, Telugu, Urdu, English and 18 Indian language, ᱢᱟᱱᱮ 18, 19, 20, 21, 22, 23, ᱢᱟᱱᱮ ᱚᱱᱠᱟ ᱫᱚ 22ᱴᱤ ᱞᱮᱝᱜᱩᱭᱮᱡᱽ ᱛᱮ ᱱᱚᱣᱟ ᱫᱚ ᱥᱟᱯᱳᱨᱴᱟᱭ᱾ ᱡᱟᱦᱟᱸ ᱡᱮ ᱟᱵᱚ ᱵᱷᱟᱨᱚᱛᱤᱭᱚ ᱥᱚᱝᱵᱤᱫᱷᱟᱱ ᱨᱮ ᱡᱟᱦᱟᱸ ᱛᱤᱱᱟᱹᱜ ᱞᱮᱝᱜᱩᱭᱮᱡᱽ ᱮᱰ ᱟᱠᱟᱱᱟ ᱚᱸᱰᱮ ᱦᱚᱸ, ᱠᱤᱱᱛᱩ 22 ᱰᱤᱥᱮᱢᱵᱚᱨ 2003 ᱨᱮ ᱟᱵᱚ ᱥᱟᱱᱛᱟᱲᱤ ᱦᱚᱸ ᱮᱰ ᱟᱠᱟᱱᱟ᱾ ᱛᱚ ᱚᱱᱟᱛᱮ ᱟᱵᱚ ᱥᱟᱱᱛᱟᱲᱤ ᱦᱚᱸ ᱱᱚᱜᱼᱚᱭ ᱱᱚᱰᱮ ᱢᱩᱪᱟᱹᱫ ᱨᱮ ᱢᱮᱱᱟᱜ ᱛᱟᱵᱚᱱᱟ᱾ ᱱᱚᱣᱟᱛᱮ ᱟᱵᱚ ᱦᱚᱸ ᱚᱞ ᱫᱟᱲᱮᱭᱟᱜᱼᱟ ᱵᱚᱱ᱾ ᱛᱚ ᱴᱷᱤᱠ ᱜᱮᱭᱟ, ᱱᱚᱣᱟ ᱵᱚᱱ ᱧᱮᱞ ᱠᱮᱜᱼᱟ᱾ ᱫᱮᱞᱟ ᱵᱚᱱ ᱦᱟᱱᱛᱮ ᱞᱟᱦᱟ ᱢᱟᱲᱟᱝ ᱥᱮᱱ ᱵᱚᱱ ᱪᱟᱞᱟᱜᱼᱟ, ᱚᱠᱟ ᱞᱮᱠᱟᱛᱮ ᱱᱚᱣᱟ ᱠᱟᱹᱢᱤ ᱦᱚᱨᱟ ᱥᱟᱹᱜᱩᱱᱚᱜᱼᱟ᱾ ᱛᱚ ᱯᱨᱚᱛᱷᱚᱢ ᱟᱵᱚ ᱱᱚᱰᱮ ᱵᱚᱱ ᱤᱱᱥᱴᱚᱞᱟ᱾ ᱤᱱᱥᱴᱚᱞ ᱵᱚᱴᱚᱱ ᱨᱮ ᱟᱹᱞᱤᱧ ᱞᱤᱧ ᱠᱞᱤᱠ ᱠᱮᱜᱼᱟ, ᱟᱯᱮ ᱦᱚᱸ ᱱᱚᱝᱠᱟ ᱠᱞᱤᱠ ᱛᱟᱵᱚᱱ ᱯᱮ, ᱦᱮᱸ᱾ ᱤᱱᱥᱴᱚᱞ ᱮᱱ ᱯᱚᱨᱮ ᱱᱚᱜᱼᱚᱭ ᱱᱟᱦᱟᱜ ᱟᱯᱮ ᱪᱟᱹᱞᱩ ᱟᱠᱟᱱᱟ ᱤᱱᱥᱴᱚᱞ᱾ ᱤᱱᱥᱴᱚᱞᱚᱜ ᱞᱟᱹᱜᱤᱫ ᱢᱤᱫ ᱰᱚᱸᱰᱮᱠ ᱛᱟᱺᱜᱤ ᱛᱟᱵᱚᱱ ᱯᱮ᱾ ᱚᱱᱟ ᱯᱚᱨᱮ ᱟᱵᱚ ᱳᱯᱮᱱ ᱨᱮᱵᱚᱱ ᱠᱞᱤᱠᱟ᱾ ᱱᱚᱜᱼᱚᱭ ᱱᱚᱰᱮ ᱡᱟᱦᱟᱸ ᱢᱮᱱᱟᱜᱼᱟ ᱪᱮ ᱳᱯᱮᱱ, ᱱᱚᱣᱟ ᱳᱯᱮᱱ ᱨᱮᱵᱚᱱ ᱠᱞᱤᱠ ᱛᱟᱵᱚᱱᱟ᱾ ᱛᱚ ᱱᱚᱰᱮ ᱳᱯᱮᱱ ᱨᱮᱞᱤᱧ ᱠᱞᱤᱠ ᱠᱮᱜᱼᱟ᱾ ᱱᱚᱰᱮ ᱠᱞᱤᱠ ᱮᱱ ᱯᱚᱨᱮ ᱱᱚᱰᱮ ᱧᱟᱢᱟᱭ ᱱᱟᱦᱟᱜ Allow Select to access your contact᱾ ᱛᱚ ᱱᱚᱰᱮ ᱰᱮᱱᱤ ᱫᱚ ᱵᱟᱝᱜᱮ, ᱟᱯᱮ ᱮᱞᱳ ᱨᱮ ᱵᱚᱴᱚᱱ ᱛᱟᱵᱚᱱ ᱯᱮ, ᱦᱮᱸ᱾ ᱮᱞᱳ ᱨᱮ ᱵᱚᱴᱚᱱ ᱠᱮᱜᱼᱟ, Allow Select to send and view SMS message᱾ ᱱᱚᱰᱮ ᱦᱚᱸ ᱟᱯᱮ ᱮᱞᱳ ᱨᱮᱜᱮ ᱛᱟᱭ ᱯᱮ᱾ ᱛᱟᱨᱯᱚᱨᱮ Select to make and manage phone call, ᱱᱚᱰᱮ ᱦᱚᱸ ᱮᱞᱳ ᱨᱮᱜᱮ ᱛᱟᱭ ᱯᱮ᱾ ᱛᱟᱨᱯᱚᱨᱮ ᱮᱞᱳ ᱱᱚᱣᱟ ᱮᱠᱥᱮᱥ ᱰᱤᱵᱷᱟᱭᱤᱥ ᱞᱳᱠᱮᱥᱚᱱ, ᱱᱚᱰᱮ ᱦᱚᱸ ᱮᱞᱳ ᱨᱮᱜᱮ ᱛᱟᱭ ᱯᱮ᱾ ᱡᱚᱛᱚ ᱯᱮ ᱮᱞᱳ ᱠᱮᱫ ᱯᱚᱨᱮ ᱥᱤᱞᱮᱠᱴ ᱞᱮᱝᱜᱩᱭᱮᱡᱽ ᱢᱮᱱᱟᱜᱼᱟ, ᱟᱢ ᱚᱠᱟ ᱞᱮᱝᱜᱩᱭᱮᱡᱽ ᱮᱢ ᱠᱩᱥᱤᱭᱟᱜᱼᱟ, ᱤᱝᱞᱤᱥ, ᱦᱤᱱᱫᱤ, ᱜᱩᱡᱽᱨᱟᱴᱤ, ᱯᱟᱧᱡᱟᱵᱤ, ᱢᱟᱞᱟᱭᱟᱢ, ᱛᱟᱢᱤᱞ, ᱱᱚᱝᱠᱟ ᱟᱹᱰᱤ ᱜᱟᱱ ᱢᱮᱱᱟᱜᱼᱟ, ᱱᱮᱯᱟᱞ, ᱰᱳᱜᱽᱨᱤ, ᱠᱚᱝᱠᱚᱬᱤ, ᱢᱟᱭᱛᱷᱤᱞᱤ᱾ ᱢᱩᱪᱟᱹᱫ ᱨᱮ ᱧᱮᱞ ᱯᱮ ᱟᱵᱚ ᱥᱟᱱᱛᱟᱲᱤ ᱦᱚᱸ ᱢᱮᱱᱟᱜᱼᱟ, ᱦᱮᱸ ᱪᱮ᱾ ᱛᱚ ᱟᱯᱮ ᱱᱚᱣᱟ ᱵᱷᱤᱛᱤᱨ ᱠᱷᱚᱱ ᱫᱷᱚᱨᱟ ᱡᱮ ᱟᱵᱚ ᱢᱟ ᱥᱟᱱᱛᱟᱲ ᱵᱚᱱ ᱠᱩᱥᱤᱭᱟᱜ ᱠᱟᱱᱟ, ᱥᱟᱱᱛᱟᱲᱤ ᱱᱚᱰᱮᱢ ᱠᱞᱤᱠ ᱠᱮᱜᱼᱟ᱾ ᱥᱟᱱᱛᱟᱲ ᱛᱟᱦᱮᱱ ᱯᱚᱨᱮ ᱱᱚᱰᱮ ᱧᱮᱞ ᱢᱮ ᱥᱟᱱᱛᱟᱲ ᱛᱮ ᱚᱞ ᱦᱮᱡ ᱮᱱᱟ, ᱜᱟᱵᱟᱱ ᱥᱟᱞᱮᱠ ᱚᱞ ᱮᱱᱟ᱾ ᱛᱚ ᱱᱚᱣᱟ ᱨᱮ I have read and agree and Salek's, ᱱᱚᱰᱮ ᱢᱮᱱᱟᱜᱼᱟ I have agree, ᱟᱵᱚ ᱮᱜᱽᱨᱤ ᱦᱚᱸ ᱠᱩᱥᱤ, ᱡᱚᱛᱚᱣᱟᱜ ᱨᱮᱰᱤ᱾ ᱱᱚᱰᱮ ᱨᱟᱭᱤᱴ ᱪᱤᱱᱦᱟᱹ ᱛᱟᱵᱚᱱ ᱯᱮ, ᱡᱟᱦᱟᱸ ᱞᱮᱠᱟ ᱞᱤᱧ ᱨᱟᱭᱤᱴ ᱠᱮᱜᱼᱟ, ᱱᱚᱰᱮ ᱢᱟᱲᱟᱝ ᱵᱟᱝ ᱨᱟᱭᱤᱴ ᱞᱮᱱᱟ, ᱱᱚᱰᱮ ᱞᱤᱧ ᱚᱛᱟ ᱠᱮᱜᱼᱟ, ᱨᱟᱭᱤᱴ ᱮᱱᱟ᱾ ᱛᱚ ᱴᱷᱤᱠ ᱜᱮᱭᱟ, ᱱᱤᱛᱚᱜ ᱩᱜᱽᱞᱤ ᱥᱮᱫ ᱨᱮ ᱡᱟᱦᱟᱸ ᱡᱚᱡᱚᱢ ᱥᱮᱱ ᱢᱮᱱᱟᱜᱼᱟ ᱞᱟᱛᱟᱨ ᱯᱟᱦᱴᱟ ᱨᱮ, ᱚᱱᱟ ᱩᱜᱽᱞᱤ ᱥᱮᱫ ᱨᱮᱵᱚᱱ ᱩᱫᱩᱜᱟ᱾ ᱛᱚ ᱱᱚᱰᱮ ᱟᱹᱞᱤᱧ ᱞᱤᱧ ᱚᱛᱟ ᱠᱮᱜᱼᱟ᱾ ᱚᱸᱰᱮ ᱚᱛᱟ ᱠᱮᱫ ᱯᱚᱨᱮ ᱱᱚᱰᱮ ᱟᱢ ᱠᱤᱵᱳᱨᱰ ᱪᱩᱡᱽ ᱦᱩᱭ ᱟᱢᱟ, ᱚᱠᱟ ᱠᱤᱵᱳᱨᱰ ᱮᱢ ᱪᱟᱹᱞᱩᱭᱟ᱾ ᱛᱚ ᱟᱹᱞᱤᱧᱟᱜ ᱫᱚ ᱢᱟᱲᱟᱝ ᱜᱩᱜᱩᱞ ᱠᱤᱵᱳᱨᱰ ᱛᱟᱦᱮᱸ ᱠᱟᱱᱟ, ᱜᱩᱜᱩᱞ ᱵᱷᱚᱭᱮᱥ ᱴᱟᱭᱯᱤᱝ, ᱥᱟᱱᱛᱟᱲᱤ ᱠᱤᱵᱳᱨᱰ᱾ ᱛᱚ ᱱᱩᱭ ᱥᱟᱱᱛᱟᱲᱤ ᱠᱤᱵᱳᱨᱰ ᱱᱩᱭ ᱦᱚᱸ ᱴᱷᱤᱠ ᱜᱮᱫᱚ, ᱟᱫᱚ ᱱᱩᱭ ᱩᱱᱟᱹᱜ ᱵᱮᱥ ᱵᱟᱹᱱᱩᱜ ᱮᱭᱟ, ᱚᱱᱟᱛᱮ ᱥᱟᱞᱮᱠ ᱤᱭᱩᱡᱽ ᱱᱟᱯᱟᱭᱟ᱾ ᱟᱹᱞᱤᱧ ᱚᱱᱟᱛᱮ ᱱᱩᱭ ᱞᱤᱧ ᱥᱴᱚᱯ ᱟᱠᱟᱫᱮᱭᱟ᱾ ᱛᱚ ᱥᱟᱞᱮᱠ ᱵᱚᱱ ᱚᱱᱮᱭᱟ, ᱱᱚᱰᱮ ᱟᱯᱮ ᱯᱟᱨᱢᱤᱥᱚᱱ ᱮᱢ ᱦᱩᱭᱩᱜᱼᱟ᱾ ᱱᱚᱰᱮ ᱱᱚᱜᱼᱚᱭ ᱟᱴᱮᱱᱥᱚᱱ, ᱱᱚᱣᱟ ᱢᱟᱱᱮ ᱯᱟᱨᱢᱤᱥᱚᱱᱚᱜ ᱠᱟᱱᱟ, ᱴᱷᱤᱠ, ᱢᱟᱱᱮ ᱪᱟᱹᱞᱩᱜ ᱞᱟᱹᱜᱤᱫ ᱱᱚᱰᱮ ᱳᱠᱮ ᱠᱮᱜᱼᱟ ᱞᱤᱧ᱾ ᱳᱠᱮ ᱮᱱᱟ ᱢᱟᱱᱮ ᱱᱩᱭ ᱥᱟᱞᱮᱠ ᱮ ᱪᱟᱹᱞᱩᱭᱮᱱᱟ᱾ ᱛᱚ ᱱᱩᱭ ᱢᱟᱭ ᱪᱟᱹᱞᱩᱭᱮᱱ ᱛᱟᱵᱚᱱᱟ᱾ ᱱᱤᱛᱚᱜ ᱡᱩᱫᱤ ᱢᱟᱲᱟᱝ ᱥᱮᱱ ᱵᱚᱱ ᱪᱟᱞᱟᱜᱼᱟ, ᱢᱟᱲᱟᱝ ᱥᱮᱱ ᱪᱟᱞᱟᱣ ᱠᱟᱛᱮᱱ ᱱᱚᱰᱮ ᱪᱩᱡᱽ ᱠᱤᱵᱳᱨᱰ ᱦᱩᱭᱩᱜ, ᱱᱚᱣᱟ ᱚᱠᱟ ᱞᱮᱠᱟᱛᱮ ᱦᱤᱡᱩᱜᱼᱟ ᱱᱟᱦᱟᱜ, ᱫᱚᱲᱦᱟ ᱱᱚᱰᱮ ᱯᱮ ᱚᱛᱟᱭᱟ, ᱩᱜᱽᱞᱤ ᱥᱮᱫ ᱱᱚᱣᱟ ᱞᱤᱞᱟᱜ ᱡᱟᱦᱟᱸ ᱢᱮᱱᱟᱜᱼᱟ, ᱱᱚᱰᱮ ᱯᱮ ᱚᱛᱟ ᱠᱮᱫ ᱯᱚᱨᱮ ᱱᱚᱰᱮ ᱯᱮ ᱦᱤᱡᱩᱜ ᱛᱟᱵᱚᱱᱟ, ᱞᱟᱛᱟᱨ ᱥᱮᱱ ᱯᱮ ᱦᱤᱡᱩᱜᱼᱟ, 22 ᱤᱱᱰᱤᱭᱟᱱ ᱥᱟᱱᱛᱟᱞᱤ, ᱵᱟᱝᱟ, 22 Indian language and English select. ᱛᱚ ᱱᱚᱰᱮ ᱜᱩᱜᱩᱞ ᱡᱟᱦᱟᱸ ᱡᱤ ᱠᱤᱵᱳᱨᱰ ᱤᱧᱟᱹᱜ ᱢᱮᱱᱟᱜᱼᱟ, ᱡᱤᱵᱳᱨᱰ, ᱚᱱᱟ ᱞᱟᱛᱟᱨ ᱨᱮ ᱢᱮᱱᱟᱜᱼᱟ, ᱱᱚᱰᱮ ᱠᱞᱤᱠ ᱠᱮᱫ᱾ ᱱᱤᱛᱚᱜ you are ready to use Salek application, ᱱᱚᱜᱼᱚᱭ ᱱᱤᱛᱚᱜ ᱫᱚ ᱨᱮᱰᱤᱭᱮᱱᱟ᱾ ᱛᱚ ᱫᱮᱞᱟ ᱵᱚᱱ ᱥᱟᱱᱛᱟᱲᱤ ᱞᱤᱧ ᱚᱛᱟ ᱠᱮᱜᱼᱟ, ᱱᱚᱰᱮ ᱯᱮ ᱦᱮᱡ ᱮᱱᱟ᱾ ᱱᱚᱜᱼᱚᱭ ᱱᱚᱝᱠᱟ ᱱᱟᱜ ᱱᱚᱣᱟ ᱫᱚ ᱴᱟᱭᱯᱤᱝ ᱴᱤᱭᱩᱴᱳᱨᱤᱭᱟᱞ ᱠᱟᱱᱟ᱾ ᱛᱚ ᱴᱷᱤᱠ ᱜᱮᱭᱟ, ᱱᱚᱰᱮ ᱢᱟ ᱠᱟᱹᱢᱤ ᱪᱟᱵᱟᱭᱮᱱ ᱛᱟᱵᱚᱱᱟ᱾ ᱫᱮᱞᱟ ᱵᱚᱱ ᱦᱳᱣᱟᱴᱥᱟᱯ ᱨᱮ ᱡᱟᱦᱟᱱᱟᱜ ᱜᱮᱞᱤᱧ ᱚᱞ ᱵᱤᱰᱟᱹᱣ ᱠᱟᱫᱟ, ᱜᱟᱱᱚᱜ ᱠᱟᱱᱟ ᱪᱮ ᱵᱟᱝᱟ᱾ ᱫᱷᱚᱨᱟ ᱡᱟᱣ ᱱᱩᱭ ᱢᱤᱫᱴᱟᱝ ᱡᱚᱴᱟᱣ ᱠᱚᱲᱟ, ᱱᱩᱭ ᱧᱮᱞᱮᱫᱼᱟ ᱵᱤᱱ, ᱜᱟᱹᱥᱤ ᱨᱟᱸᱜᱟᱢᱟᱹᱴᱤᱧ ᱚᱞ ᱟᱠᱟᱫᱼᱟ, ᱱᱩᱭ ᱫᱟᱫᱟ ᱦᱚᱲ ᱠᱟᱱᱟᱭ᱾ ᱛᱚ ᱱᱚᱝᱠᱟ ᱜᱮ ᱡᱟᱦᱟᱸ ᱞᱮᱠᱟ ᱟᱹᱞᱤᱧᱟᱜ ᱥᱟᱱᱛᱟᱲ ᱛᱮ ᱚᱞ ᱯᱮ ᱧᱮᱞᱮᱫᱼᱟ, ᱱᱚᱣᱟ ᱠᱚ ᱢᱟᱲᱟᱝ ᱞᱤᱧ ᱚᱞ ᱟᱠᱟᱫᱼᱟ᱾ ᱛᱚ ᱫᱮᱞᱟ ᱵᱚᱱ ᱟᱹᱞᱤᱧ ᱥᱟᱱᱛᱟᱲ ᱛᱮᱫᱚ ᱪᱮᱫ ᱞᱮᱠᱟ ᱞᱤᱧ ᱴᱟᱭᱯᱤᱝᱟ᱾ ᱡᱟᱦᱟᱱᱟᱜ ᱜᱮ ᱚᱞ ᱞᱤᱧ ᱵᱷᱮᱡᱟᱭ ᱠᱟᱱᱟ ᱦᱩᱱᱟᱹᱝ᱾ ᱱᱚᱰᱮ ᱞᱤᱧ ᱚᱛᱟ ᱠᱮᱜᱼᱟ, ᱱᱚᱜᱼᱚᱭ ᱥᱟᱱᱛᱟᱲ ᱛᱮ ᱚᱞ ᱩᱰᱩᱠ ᱮᱱᱟ᱾ ᱱᱚᱣᱟ ᱨᱮᱱᱟᱝ ᱯᱷᱚᱱᱴ ᱱᱩᱠᱩ ᱦᱩᱰᱤᱧ ᱦᱩᱰᱤᱧ ᱠᱚ ᱧᱮᱞᱚᱜ ᱠᱟᱱᱟ, ᱱᱩᱠᱩ ᱯᱷᱚᱱᱴ ᱯᱮ ᱞᱟᱹᱴᱩ ᱫᱟᱲᱮᱭᱟᱠᱚᱣᱟ᱾ ᱩᱱᱠᱩ ᱞᱟᱹᱴᱩ ᱫᱚ ᱱᱚᱜᱼᱚᱭ ᱱᱚᱰᱮ ᱞᱮᱸᱜᱟ ᱛᱤ ᱯᱟᱦᱴᱟ ᱪᱮᱛᱟᱱ ᱨᱮᱯᱮ ᱪᱟᱞᱟᱜᱼᱟ, ᱱᱚᱰᱮ ᱯᱮ ᱚᱛᱟ ᱠᱮᱫ ᱯᱚᱨᱮ ᱱᱚᱜᱼᱚᱭ ᱱᱚᱰᱮ ᱚᱯᱥᱮᱱ ᱦᱤᱡᱩᱜᱼᱟ, ᱱᱚᱰᱮ ᱠᱷᱚᱱ ᱱᱩᱭ ᱱᱩᱭ ᱨᱮᱯᱮ ᱚᱛᱟ ᱠᱮᱫᱟ, ᱱᱩᱭ ᱞᱟᱹᱴᱩᱭᱤᱡ ᱨᱮ᱾ ᱤᱱᱟᱹᱠᱷᱟᱱ ᱞᱟᱹᱴᱩ ᱚᱞ ᱦᱮᱡ ᱮᱱᱟ, ᱱᱚᱜᱼᱚᱭ ᱞᱟᱹᱴᱩ ᱞᱟᱹᱴᱩ ᱩᱰᱩᱠ ᱮᱱᱟ᱾ ᱤᱧᱤᱧ ᱚᱞᱮᱜᱼᱟ ᱫᱟᱫᱟ ᱡᱚᱦᱟᱨ ᱜᱮ, ᱫᱟᱫᱟ ᱡᱚᱦᱟᱨ ᱜᱮ, ᱡᱚᱦᱟᱨ ᱜᱮ᱾ ᱱᱚᱜᱼᱚᱭ ᱦᱮᱸ, ᱟᱨ ᱢᱤᱫᱴᱟᱝ ᱱᱚᱣᱟ ᱨᱮᱱᱟᱜ, ᱱᱚᱜᱼᱚᱭ ᱧᱮᱞ ᱠᱮᱜᱼᱟ ᱯᱮ, ᱫᱟᱫᱟ ᱡᱚᱦᱟᱨ ᱜᱮ, ᱱᱚᱜᱼᱚᱭ ᱛᱚᱨᱟ ᱱᱚᱜᱼᱚᱭ ᱦᱮᱸ, ᱚᱞ ᱮᱱᱟ ᱥᱟᱱᱛᱟᱲ ᱛᱮ᱾ ᱱᱩᱭ ᱱᱚᱝᱠᱟ ᱦᱚᱸ ᱚᱞ ᱜᱟᱱᱚᱜᱼᱟ ᱱᱤᱛᱚᱜ ᱫᱚ᱾ ᱛᱚ ᱵᱟᱰᱟᱭ ᱠᱮᱫ ᱛᱟᱵᱚᱱᱟᱯᱮ ᱢᱳᱵᱟᱭᱤᱞ ᱨᱮ ᱚᱠᱟ ᱞᱮᱠᱟᱛᱮ ᱟᱵᱚ ᱥᱟᱱᱛᱟᱲ ᱛᱮᱵᱚᱱ ᱚᱞ ᱫᱟᱲᱮᱭᱟᱜᱼᱟ᱾ ᱛᱚ ᱡᱟᱦᱳ, ᱟᱹᱞᱤᱧ ᱞᱤᱧ ᱟᱥᱟᱭᱟ ᱱᱚᱣᱟ ᱵᱷᱤᱰᱤᱭᱳ ᱧᱮᱞ ᱠᱟᱛᱮ ᱟᱯᱮ ᱨᱟᱹᱥᱠᱟᱹ ᱯᱮ ᱵᱩᱡᱷᱟᱹᱣ ᱠᱟᱜᱼᱟ᱾ ᱟᱨ ᱞᱤᱧ ᱩᱭᱦᱟᱹᱨᱟ ᱥᱟᱱᱛᱟᱲ ᱯᱟᱹᱨᱥᱤ ᱦᱟᱨᱟ ᱵᱩᱨᱩ ᱞᱟᱹᱜᱤᱫ ᱟᱯᱮ ᱜᱚᱲᱚ ᱯᱮ ᱮᱢᱚᱜᱼᱟ᱾ ᱟᱨ ᱟᱯᱮᱭᱟᱜ ᱥᱟᱯᱳᱨᱴ ᱢᱳᱵᱟᱭᱤᱞ ᱠᱚᱨᱮ ᱱᱚᱝᱠᱟ ᱜᱮ ᱱᱚᱣᱟ ᱤᱱᱥᱴᱚᱞ ᱠᱟᱛᱮ ᱟᱵᱚ ᱥᱟᱱᱛᱟᱲᱤ ᱥᱟᱢᱵᱟᱣ ᱛᱟᱵᱚᱱ ᱯᱮ ᱚᱞ᱾ ᱟᱨ ᱡᱮᱢᱚᱱ ᱦᱳᱣᱟᱴᱥᱮᱯ, ᱯᱷᱮᱥᱵᱩᱠ, ᱜᱩᱜᱩᱞ ᱠᱚᱨᱮ ᱜᱚᱴᱟ ᱜᱮ ᱟᱵᱚ ᱥᱟᱱᱛᱟᱲ ᱚᱞ ᱵᱚᱱ ᱪᱷᱟᱨᱟᱣ ᱯᱟᱥᱱᱟᱣ ᱢᱟ᱾ ᱴᱷᱤᱠ ᱜᱮᱭᱟ, ᱢᱟ ᱟᱯᱮ ᱠᱚ ᱛᱟᱞᱟᱨᱮ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱟᱨ ᱱᱚᱣᱟ ᱥᱟᱨᱱᱟ ᱢᱤᱰᱤᱭᱟ ᱪᱮᱱᱮᱞ ᱯᱟᱦᱴᱟ ᱥᱮᱱ ᱠᱷᱚᱱ ᱵᱤᱫᱟᱹᱭ ᱡᱚᱦᱟᱨ᱾